ᱪᱮᱞᱟ ᱜᱩᱨᱩ ᱚᱠᱟ ᱨᱮᱱ ᱠᱟᱱᱟ ᱠᱚ? ᱫᱮᱞᱟ ᱵᱚ ᱩᱱᱠᱩ ᱵᱚᱱ ᱵᱟᱲᱟᱭ ᱧᱚᱜ ᱠᱚᱣᱟ᱾ ᱱᱚᱰᱮ ᱠᱚ ᱫᱩᱲᱩᱵ ᱠᱟᱱᱟ ᱪᱮᱞᱟ ᱜᱩᱨᱩ ᱫᱚᱞ, ᱟᱨ ᱵᱚᱱ ᱧᱮᱞ ᱧᱟᱢᱮᱫ ᱠᱚᱣᱟ ᱱᱩᱠᱩ ᱪᱮᱫ ᱠᱚ ᱪᱤᱠᱟᱹᱭᱮᱫᱼᱟ᱾ ᱜᱤᱞᱟᱥ ᱠᱚ ᱢᱮᱱᱟᱜ ᱛᱟᱠᱚᱣᱟ, ᱫᱟᱜ ᱠᱚ ᱧᱩᱭᱮᱫᱼᱟ, ᱵᱤᱥᱞᱟᱹᱨᱤ ᱵᱳᱛᱚᱞ ᱨᱮ ᱢᱮᱱᱟᱜᱼᱟ᱾ ᱪᱚᱞᱚ ᱱᱩᱠᱩ ᱴᱷᱮᱱ, ᱦᱮᱸ, ᱵᱚᱱ ᱠᱩᱞᱤᱭᱮᱫ ᱠᱚᱣᱟ᱾ ᱪᱚᱞᱚ᱾ ᱵᱟᱨ ᱠᱟᱛᱷᱟ ᱨᱚᱲ ᱢᱮ, ᱵᱟᱨ ᱠᱟᱛᱷᱟ ᱨᱚᱲ ᱢᱮ, ᱵᱟᱨ ᱠᱟᱛᱷᱟ ᱨᱚᱲ ᱢᱮ᱾ ᱵᱟᱹᱵᱩ, ᱟᱹᱰᱤ ᱨᱟᱹᱥᱠᱟᱹᱢ ᱧᱮᱞᱚᱜ ᱠᱟᱱᱟ ᱪᱮᱞᱟ ᱜᱩᱨᱩ ᱨᱮ᱾ ᱦᱮᱸ, ᱪᱮᱞᱟ ᱠᱚᱲᱟ ᱠᱚ ᱩᱰᱟᱹᱱ ᱜᱷᱚᱲᱟ ᱨᱮ ᱠᱟᱱᱟ ᱟᱞᱮ ᱫᱚ᱾ ᱦᱮᱸ, ᱠᱩᱥᱤ ᱜᱮ ᱵᱩᱡᱷᱟᱹᱜ ᱠᱟᱱᱟ᱾ ᱩᱰᱟᱹᱱ ᱜᱷᱚᱲᱟ ᱨᱮ᱾ ᱨᱟᱹᱥᱠᱟᱹ ᱵᱩᱡᱷᱟᱹᱜ ᱠᱟᱱᱟ᱾ ᱮᱠᱫᱚᱢ ᱯᱩᱨᱟᱹ ᱨᱟᱹᱥᱠᱟᱹ᱾ ᱦᱮᱸ᱾ ᱟᱹᱰᱤ ᱥᱟᱨᱦᱟᱣ᱾ ᱡᱟᱦᱟᱸ ᱵᱚᱱ ᱧᱮᱞᱮᱫ ᱠᱟᱱᱟ ᱱᱚᱰᱮ, ᱛᱤᱱᱟᱹᱜ ᱵᱮᱥ ᱟᱵᱚᱣᱟᱜ ᱥᱟᱶᱛᱟ ᱨᱮᱭᱟᱜ ᱡᱟᱦᱟᱸ ᱯᱨᱳᱜᱨᱟᱢ ᱠᱟᱱᱟ ᱱᱚᱣᱟ ᱫᱚ, ᱞᱤᱵᱚ ᱞᱮᱵᱚᱭ, ᱢᱟᱨᱟᱜ ᱯᱤᱧᱪᱟᱹᱨ ᱟᱨ ᱥᱟᱶᱛᱮ ᱱᱚᱜᱼᱚ ᱱᱚᱝᱠᱟ ᱪᱮᱞᱟ ᱠᱚᱲᱟ ᱠᱚ, ᱟᱨ ᱡᱚᱛᱚ ᱤᱭᱩᱱᱤᱯᱷᱚᱨᱢ ᱨᱮ ᱢᱮᱱᱟᱜ ᱠᱚᱣᱟ᱾ ᱡᱚᱦᱟᱨ ᱜᱮ᱾ ᱟᱨ ᱪᱮᱞᱟ ᱜᱩᱨᱩ ᱨᱮ ᱡᱟᱦᱟᱸ ᱵᱚᱱ ᱧᱮᱞᱮᱫ ᱠᱟᱱᱟ, ᱱᱚᱣᱟ ᱢᱟᱨᱟᱜ ᱯᱤᱧᱪᱟᱹᱨ ᱢᱟ ᱢᱮᱱᱟᱜ ᱜᱮ, ᱤᱱᱟᱹ ᱛᱟᱭᱚᱢ ᱱᱚᱣᱟ ᱫᱚ ᱴᱟᱭᱱᱤ ᱴᱷᱮᱸᱜᱟ ᱵᱚᱱ ᱢᱮᱛᱟᱜᱼᱟ᱾ ᱟᱨ, ᱦᱳᱭ᱾ ᱡᱚᱞᱮᱥᱚᱨ ᱴᱩᱰᱩ᱾ ᱦᱳᱭ᱾ ᱵᱩᱲᱦᱟᱱᱜᱚᱲᱟ ᱠᱟᱹᱱᱟᱹᱧ ᱤᱧ ᱫᱚ᱾ ᱤᱧ ᱟᱹᱜᱩ ᱟᱠᱟᱫ ᱠᱚᱣᱟᱧ ᱪᱮᱞᱟ᱾ ᱦᱮᱸ᱾ ᱱᱩᱭ ᱫᱚ ᱦᱟᱸᱜ ᱜᱩᱨᱩ ᱦᱟᱲᱟᱢ ᱠᱟᱱ ᱛᱟᱵᱚᱣᱟᱭ ᱟᱨ ᱟᱭᱟᱜ ᱩᱯᱨᱩᱢ ᱵᱩᱴᱟᱭ ᱞᱟᱹᱭᱚᱜ ᱠᱟᱱᱟᱭ᱾ ᱟᱹᱛᱩ ᱵᱩᱴᱟ ᱢᱟᱥᱮ ᱞᱟᱹᱭ᱾ ᱵᱩᱲᱦᱟᱱᱜᱚᱲᱟ, ᱵᱩᱲᱦᱟᱱᱜᱚᱲᱟ᱾ ᱛᱟᱞᱟ ᱠᱩᱞᱦᱤ ᱜᱩᱨᱩ ᱦᱟᱲᱟᱢ, ᱡᱟᱴᱟ ᱜᱩᱨᱩ᱾ ᱦᱮᱸ᱾ ᱥᱟᱶᱛᱮ ᱪᱮᱞᱟ ᱜᱩᱨᱩ᱾ ᱪᱮᱞᱟ ᱜᱩᱨᱩᱧ ᱟᱹᱜᱩ ᱟᱠᱟᱫ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱵᱚᱣᱟᱜ ᱥᱟᱶᱛᱟ ᱨᱮᱭᱟᱜ ᱱᱚᱜᱼᱚ ᱱᱚᱝᱠᱟ ᱱᱤᱛᱚᱜ ᱦᱟᱹᱵᱤᱡ ᱠᱚ ᱵᱟᱧᱪᱟᱣ ᱫᱚᱦᱚ ᱟᱠᱟᱫ ᱛᱟᱵᱚᱱᱟ, ᱟᱵᱚᱱ ᱧᱮᱞ ᱧᱟᱢᱮᱜᱼᱟ᱾ ᱟᱨ ᱚᱱᱟ ᱠᱷᱟᱹᱛᱤᱨ ᱛᱮ ᱪᱮᱞᱟ ᱜᱩᱨᱩ ᱧᱮᱞ ᱞᱟᱹᱜᱤᱫ ᱜᱮ ᱤᱱᱟᱹᱜ ᱨᱟᱹᱥᱠᱟᱹ, ᱢᱮᱱᱫᱚ ᱡᱚᱛᱚ ᱜᱮ, ᱡᱚᱛᱚ ᱠᱚᱣᱟᱜ ᱢᱚᱱᱮ ᱨᱮ ᱢᱮᱱᱟᱜᱼᱟ ᱨᱟᱹᱥᱠᱟᱹ ᱜᱮ ᱧᱮᱞ ᱞᱟᱹᱜᱤᱫ᱾ ᱟᱨ ᱡᱚᱛᱚ ᱥᱟᱱᱛᱟᱲ ᱜᱮ ᱱᱚᱰᱮ ᱵᱚᱱ ᱵᱷᱤᱲ ᱟᱠᱟᱫᱼᱟ ᱯᱟᱞᱮᱱ᱾ ᱟᱨᱦᱚᱸ ᱡᱟᱦᱟᱸᱭ ᱫᱚᱞ ᱠᱚ ᱦᱮᱡ ᱟᱠᱟᱱᱟ, ᱪᱚᱞᱚ ᱩᱱᱠᱩ ᱫᱚᱞ ᱵᱚᱱ ᱠᱩᱞᱤᱭᱮᱫ ᱠᱚᱣᱟ ᱦᱟᱸᱜ᱾ ᱱᱚᱣᱟ ᱫᱚ ᱯᱟᱱᱰᱟᱞ ᱵᱚᱱ ᱧᱮᱞᱮᱫ ᱠᱟᱱᱟ ᱟᱨ ᱱᱚᱣᱟ ᱥᱩᱨ ᱨᱮ ᱦᱮᱡ ᱦᱩᱭ ᱠᱟᱱᱟ᱾ ᱫᱮᱞᱟ ᱞᱟᱦᱟ ᱥᱮᱫ ᱵᱚᱱ ᱧᱮᱞᱮᱫ ᱠᱚᱣᱟ ᱮᱱᱮᱡ ᱥᱮᱨᱮᱧ ᱫᱚᱞ᱾ ᱟᱹᱰᱤ ᱵᱷᱤᱲ ᱢᱮᱱᱟᱜᱼᱟ, ᱡᱟᱦᱟᱸ ᱱᱩᱠᱩ ᱪᱮᱞᱟ ᱠᱚᱲᱟ ᱠᱚ ᱢᱮᱱᱟᱜ ᱠᱚᱣᱟ ᱟᱨ ᱟᱹᱰᱤ ᱨᱟᱹᱥᱠᱟᱹ ᱢᱮᱱᱟᱜᱼᱟ᱾ ᱟᱨ ᱱᱤᱛᱚᱜ ᱮᱱᱮᱡ ᱠᱟᱛᱮ ᱠᱚ ᱚᱰᱚᱠᱚᱜ ᱠᱟᱱᱟ᱾ ᱪᱚᱞᱚ ᱱᱩᱠᱩ ᱦᱟᱸᱜ ᱵᱚᱱ ᱠᱩᱞᱤ ᱠᱚᱣᱟ ᱚᱠᱟ ᱨᱮᱱ ᱠᱟᱱᱟ ᱠᱚ, ᱟᱨ ᱱᱩᱠᱩᱣᱟᱜ ᱤᱭᱩᱱᱤᱯᱷᱚᱨᱢ ᱛᱟᱠᱚ ᱟᱹᱰᱤ ᱨᱟᱹᱥᱠᱟᱹ, ᱟᱨ ᱛᱤᱱᱟᱹᱜ ᱢᱚᱡᱽ, ᱛᱤᱱᱟᱹᱜ ᱨᱟᱹᱥᱠᱟᱹ ᱠᱚ ᱧᱮᱞᱚᱜᱚᱜ ᱠᱟᱱᱟ᱾ ᱪᱚᱞᱚ ᱱᱩᱠᱩ ᱪᱮᱞᱟ ᱠᱚᱲᱟ ᱠᱚ ᱦᱟᱸᱜ ᱵᱚᱱ ᱠᱩᱞᱤᱭᱮᱫ ᱠᱚᱣᱟ᱾ ᱵᱟᱱᱟᱢ᱾ ᱡᱚᱦᱟᱨ᱾ ᱡᱚᱦᱟᱨ᱾ ᱯᱟᱱᱰᱟᱞ ᱨᱮᱵᱚᱱ ᱧᱮᱞᱮᱜᱼᱟ, ᱟᱹᱰᱤ ᱯᱩᱨᱟᱹ ᱡᱚᱵᱚᱨᱡᱚᱥ ᱵᱷᱤᱲ ᱢᱮᱱᱟᱜᱼᱟ᱾ ᱟᱨ ᱱᱚᱰᱮ ᱫᱩᱨᱜᱟ ᱢᱩᱨᱛᱤ ᱨᱮᱭᱟᱜ ᱯᱟᱱᱰᱟᱞ ᱠᱟᱱᱟ᱾ ᱟᱹᱰᱤ ᱨᱟᱝ ᱨᱟᱝ ᱱᱚᱰᱮ ᱵᱷᱤᱲ ᱢᱮᱱᱟᱜᱼᱟ, ᱟᱹᱰᱤ ᱡᱚᱵᱚᱨᱡᱚᱥ ᱵᱷᱤᱲ ᱢᱮᱱᱟᱜᱼᱟ᱾ ᱱᱚᱰᱮ ᱟᱹᱰᱤ ᱴᱷᱮᱞᱟ ᱴᱷᱮᱞᱤ ᱢᱮᱱᱟᱜᱼᱟ, ᱱᱚᱰᱮ ᱡᱟᱭᱜᱟ ᱜᱮ ᱵᱟᱹᱱᱩᱜᱼᱟ ᱛᱟᱲᱟᱢ ᱞᱟᱹᱜᱤᱫ᱾ ᱟᱨ ᱪᱮᱞᱟ ᱫᱚᱞ ᱢᱟ ᱟᱹᱰᱤ ᱜᱟᱱ ᱢᱮᱱᱟᱜ ᱠᱚᱣᱟ᱾ ᱟᱨ ᱪᱚᱞᱚ ᱦᱟᱸᱜ ᱵᱚᱱ ᱠᱩᱞᱤᱭᱮᱫ ᱠᱚᱣᱟ ᱚᱠᱟ ᱠᱚᱨᱮᱱ ᱠᱟᱱᱟ ᱠᱚ ᱮᱱᱮᱡ ᱠᱚ᱾ ᱟᱨ ᱢᱤᱫ ᱫᱚᱞ ᱠᱚ ᱦᱤᱡᱩᱜ ᱠᱟᱱᱟ, ᱪᱮᱞᱟ ᱠᱚᱲᱟ ᱠᱚ᱾ ᱟᱨ ᱢᱤᱫ ᱫᱚᱞ ᱪᱮᱞᱟ ᱠᱚᱲᱟ ᱠᱚ ᱦᱮᱡ ᱮᱱᱟ᱾ ᱱᱚᱜᱼᱚ ᱱᱚᱝᱠᱟ ᱪᱮᱞᱟ ᱠᱚᱲᱟ ᱫᱚ ᱮᱠᱫᱚᱢ ᱢᱚᱱᱫᱤᱨ ᱵᱷᱤᱛᱤᱨ ᱥᱮᱫ ᱠᱚ ᱵᱚᱞᱚᱱ ᱠᱟᱱᱟ ᱧᱮᱞ ᱞᱟᱹᱜᱤᱫ᱾ ᱦᱮᱸ, ᱢᱚᱱᱫᱤᱨ ᱦᱮᱱᱟᱜᱼᱟ ᱟᱨ ᱮᱠᱫᱚᱢ ᱢᱚᱱᱫᱤᱨ ᱵᱷᱤᱛᱨᱤ ᱠᱚ ᱵᱚᱞᱚᱭᱮᱱᱟ ᱪᱮᱞᱟ ᱠᱚᱲᱟ ᱠᱚ, ᱞᱟᱭᱤᱴ ᱠᱚ ᱮᱢ ᱠᱮᱜᱼᱟ᱾ ᱱᱤᱛᱚᱜ ᱪᱮᱞᱟ ᱠᱚᱲᱟ ᱠᱚ ᱢᱚᱱᱫᱤᱨ ᱠᱷᱚᱡ ᱠᱚ ᱚᱸᱰᱮ ᱠᱚ ᱡᱟᱜᱟᱣᱮᱜᱼᱟ᱾ ᱤᱱᱟᱹ ᱛᱟᱭᱚᱢ ᱦᱟᱸᱜ ᱠᱚ ᱚᱰᱚᱠᱚᱜᱼᱟ᱾ ᱟᱫᱚ ᱫᱩᱨᱜᱟ ᱯᱩᱡᱟ ᱥᱚᱢᱤᱛᱤ ᱯᱷᱞᱮᱠᱥ ᱠᱟᱱᱟ᱾ ᱱᱚᱰᱮ ᱪᱮᱞᱟ ᱜᱩᱨᱩ ᱮᱱᱮᱡ ᱦᱩᱭᱩᱜ ᱠᱟᱱᱟ᱾ ᱟᱨ ᱱᱩᱠᱩ ᱪᱮᱞᱟ ᱜᱩᱨᱩ ᱚᱠᱟ ᱟᱛᱳ ᱨᱮᱱ ᱠᱟᱱᱟ ᱠᱚ, ᱫᱮᱞᱟ ᱵᱚᱱ ᱦᱟᱸᱜ ᱵᱚᱱ ᱜᱟᱞᱢᱟᱨᱟᱜ ᱠᱟᱱᱟ, ᱟᱫᱚ ᱵᱚᱱ ᱵᱟᱲᱟᱭ ᱠᱚᱣᱟ᱾ ᱱᱚᱣᱟ ᱪᱮᱞᱟ ᱜᱩᱨᱩ ᱮᱱᱮᱡ ᱫᱚᱞ ᱵᱚᱱ ᱧᱮᱞᱮᱫ ᱠᱚᱣᱟ, ᱱᱩᱠᱩᱣᱟᱜ ᱤᱭᱩᱱᱤᱯᱷᱚᱨᱢ ᱯᱩᱸᱰ ᱫᱷᱩᱛᱤ ᱜᱟᱸᱡᱤ ᱟᱨ ᱢᱟᱨᱟᱜ ᱯᱤᱧᱪᱟᱹᱨ ᱠᱚ, ᱠᱚᱨᱛᱟᱞ᱾ ᱟᱹᱰᱤ ᱨᱟᱹᱥᱠᱟᱹ ᱨᱮᱭᱟᱜ ᱟᱵᱚᱣᱟᱜ ᱮᱱᱮᱡ ᱥᱮᱨᱮᱧ ᱦᱮᱱᱟᱜᱼᱟ᱾ ᱟᱨ ᱱᱚᱰᱮ ᱜᱩᱨᱩ ᱵᱟᱵᱟ ᱢᱮᱱᱟᱭ, ᱡᱚᱦᱟᱨ᱾ ᱟᱨ ᱜᱩᱨᱩ ᱵᱟᱵᱟ ᱟᱢ ᱫᱚ, ᱦᱮᱸ ᱥᱮ? ᱦᱳᱭ᱾ ᱛᱚ ᱢᱟᱥᱮ, ᱚᱠᱟ ᱟᱹᱛᱩ ᱠᱷᱚᱡ ᱦᱮᱡ ᱦᱩᱭ ᱠᱟᱱᱟ ᱱᱚᱣᱟ? ᱠᱚᱡᱨᱚᱯ ᱟᱹᱛᱩ ᱠᱷᱚᱡ ᱦᱮᱡ ᱦᱩᱭ ᱠᱟᱱᱟ᱾ ᱟᱫᱚ ᱱᱚᱰᱮ ᱯᱮᱴᱨᱣᱟᱨ ᱦᱮᱡ ᱦᱩᱭ ᱠᱟᱱᱟ, ᱢᱮᱛᱟᱜ ᱢᱮ ᱛᱮᱦᱮᱧ ᱢᱮᱞᱟ, ᱫᱮᱵᱤ ᱢᱟᱭᱴᱮ ᱫᱚᱨᱥᱚᱱ ᱞᱟᱹᱜᱤᱫ, ᱢᱮᱛᱟᱜ ᱢᱮ ᱛᱮᱦᱮᱧ ᱫᱚ ᱵᱟᱥᱠᱮ ᱫᱟᱸᱥᱟᱭ ᱢᱮᱞᱟ ᱨᱟᱠᱟᱵ ᱵᱚᱞᱮ ᱪᱮᱞᱟ ᱠᱚᱲᱟ ᱟᱥᱮᱱ, ᱦᱳᱭ, ᱚᱱᱟ ᱠᱷᱟᱹᱛᱤᱨ ᱛᱮ ᱦᱮᱡ ᱥᱮᱴᱮᱨ ᱦᱩᱭ ᱠᱟᱱᱟ ᱵᱚᱞᱮ ᱛᱮᱦᱮᱧ᱾ ᱛᱤᱱᱟᱹᱜ ᱫᱤᱱ ᱠᱷᱚᱡ ᱪᱮᱞᱟ ᱮᱱᱮᱡ ᱦᱩᱭᱩᱜ ᱠᱟᱱᱟ? ᱪᱮᱞᱟ ᱮᱱᱮᱡ ᱦᱩᱭᱩᱜ ᱠᱟᱱᱟ, ᱥᱩᱨᱩ ᱫᱚ ᱠᱟᱱᱟ ᱢᱮᱛᱟᱜ ᱢᱮ ᱱᱚᱣᱟ ᱨᱳᱦᱱᱤ ᱯᱚᱨᱚᱵᱽ ᱠᱷᱚᱡ, ᱨᱳᱦᱱᱤ ᱯᱚᱨᱚᱵᱽ ᱠᱷᱚᱡ ᱮᱛᱚᱦᱚᱵ ᱦᱩᱭᱩᱜ ᱠᱟᱱᱟ᱾ ᱟᱫᱚ ᱱᱚᱜᱼᱚᱭ ᱱᱚᱣᱟ ᱫᱩᱨᱜᱟ ᱯᱩᱡᱟ ᱨᱮ ᱢᱟᱱᱮ ᱢᱩᱪᱟᱹᱫ ᱦᱩᱭᱩᱜ ᱠᱟᱱᱟ ᱢᱮᱛᱟᱜ ᱢᱮ, ᱦᱳᱭ᱾ ᱟᱨ ᱟᱹᱞᱤᱧᱟᱜ ᱧᱩᱛᱩᱢ ᱦᱩᱭᱩᱜ ᱠᱟᱱᱟ ᱵᱟᱵᱩᱪᱟᱸᱫᱽ ᱦᱮᱢᱵᱨᱚᱢ, ᱠᱚᱡᱨᱚᱢ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱡᱟᱦᱟᱸ ᱦᱤᱞᱮ ᱟᱵᱚᱣᱟᱜ ᱥᱚᱢᱟᱡᱽ ᱨᱮᱭᱟᱜ ᱮᱱᱮᱡ ᱥᱮᱨᱮᱧ ᱠᱟᱱᱟ᱾ ᱯᱟᱹᱦᱤᱞ ᱡᱩᱜᱽ ᱠᱷᱚᱱ ᱟᱵᱚᱣᱟᱜ ᱨᱤᱛᱤ ᱨᱮᱣᱟᱡᱽ ᱟᱹᱨᱤᱪᱟᱹᱞᱤ ᱨᱮ ᱢᱮᱱᱟᱜᱼᱟ, ᱟᱵᱚᱣᱟᱜ ᱥᱟᱶᱦᱮᱫ ᱥᱮᱨᱣᱟ ᱨᱮ ᱢᱮᱱᱟᱜᱼᱟ, ᱡᱟᱦᱟᱸ ᱫᱚ ᱪᱮᱞᱟ ᱮᱱᱮᱡ᱾ ᱟᱨ ᱱᱤᱝᱠᱟ ᱜᱮ ᱱᱤᱛᱚᱜ ᱧᱮᱞ ᱧᱟᱢᱚᱜ ᱠᱟᱱᱟ, ᱡᱟᱦᱟᱸ ᱫᱚ ᱟᱵᱚᱣᱟᱜ ᱡᱟᱹᱛᱤ ᱥᱟᱶᱛᱟ ᱵᱟᱧᱪᱟᱣ ᱞᱟᱹᱜᱤᱫ ᱱᱚᱣᱟ ᱫᱚ ᱟᱹᱰᱤ ᱫᱩᱠ ᱟᱨ ᱢᱩᱦᱤᱢ ᱨᱮᱭᱟᱜ ᱮᱱᱮᱡ ᱥᱮᱨᱮᱧ ᱠᱟᱱ ᱛᱟᱵᱚᱣᱟ᱾ ᱟᱨ ᱱᱚᱣᱟ ᱫᱚ ᱟᱵᱚᱣᱟᱜ ᱥᱟᱶᱛᱟ ᱨᱮ ᱡᱤᱣᱮᱫ ᱫᱚᱦᱚᱭ ᱞᱟᱹᱠᱛᱤ ᱠᱟᱱᱟ᱾ ᱢᱟ ᱮᱱᱠᱷᱟᱱ ᱱᱩᱠᱩ ᱪᱮᱞᱟ ᱜᱨᱩᱯ ᱠᱚ, ᱪᱮᱞᱟ ᱜᱩᱨᱩ ᱮᱱᱮᱡ ᱫᱚᱞ ᱠᱚ, ᱟᱹᱨᱥᱤ ᱟᱦᱞᱟ ᱯᱟᱦᱴᱟ ᱥᱮᱫ ᱠᱷᱚᱱ ᱟᱹᱰᱤ ᱟᱹᱰᱤ ᱢᱟᱱᱚᱛ ᱥᱟᱞᱟᱜ ᱥᱟᱨᱦᱟᱣ᱾ ᱱᱩᱠᱩᱣᱟᱜ ᱮᱱᱮᱡ ᱥᱮᱨᱮᱧ ᱦᱚᱸ ᱟᱹᱰᱤ ᱢᱚᱡᱽ ᱢᱮᱱᱟᱜᱼᱟ᱾ ᱱᱚᱰᱮ ᱵᱚᱱ ᱧᱮᱞᱮᱫ ᱠᱚᱣᱟ, ᱱᱚᱣᱟ ᱪᱮᱞᱟ ᱮᱱᱮᱡ ᱞᱟᱹᱜᱤᱫ ᱜᱮ ᱵᱟᱥᱠᱮ ᱫᱟᱸᱥᱟᱭ ᱨᱮ ᱟᱹᱰᱤᱜᱟᱱ ᱵᱷᱤᱲ ᱢᱮᱱᱟᱜᱼᱟ, ᱡᱟᱦᱟᱸ ᱫᱚ ᱟᱹᱰᱤ ᱥᱟᱺᱜᱤᱧ ᱥᱟᱺᱜᱤᱧ ᱨᱮᱦᱚᱸ ᱱᱚᱰᱮ ᱛᱟᱲᱟᱢ ᱞᱟᱹᱜᱤᱫ ᱡᱟᱭᱜᱟ ᱵᱟᱝ ᱧᱟᱢᱚᱜ ᱠᱟᱱᱟ᱾ ᱜᱚᱴᱟ ᱜᱮ ᱟᱹᱰᱤᱜᱟᱱ ᱵᱷᱤᱲ ᱢᱮᱱᱟᱜᱼᱟ, ᱜᱚᱴᱟ ᱜᱮ ᱵᱚᱱ ᱧᱮᱞᱮᱫ ᱠᱚᱣᱟ, ᱵᱚᱦᱚᱜ ᱜᱮ ᱢᱮᱱᱟᱜᱼᱟ ᱜᱚᱴᱟ᱾ ᱟᱨ ᱱᱩᱠᱩ ᱮᱱᱮᱡ ᱥᱮᱨᱮᱧ ᱫᱚᱞ ᱟᱹᱰᱤ ᱱᱟᱯᱟᱭ ᱠᱚ ᱧᱮᱞᱚᱜᱚᱜ ᱠᱟᱱᱟ᱾ ᱱᱩᱠᱩ ᱮᱱᱮᱡ ᱥᱮᱨᱮᱧ ᱫᱚᱞ ᱵᱚᱱ ᱧᱮᱞᱮᱫ ᱠᱚᱣᱟ, ᱟᱹᱰᱤ ᱨᱟᱹᱥᱠᱟᱹ, ᱟᱹᱰᱤ ᱨᱚᱢᱚᱡᱽ ᱱᱩᱠᱩᱣᱟᱜ ᱤᱭᱩᱱᱤᱯᱷᱚᱨᱢ ᱦᱚᱸ᱾ ᱫᱮᱞᱟ ᱵᱚ ᱟᱨᱚ ᱮᱴᱟᱜ ᱫᱚᱞ ᱢᱮᱱᱟᱜ ᱠᱚᱣᱟ᱾ ᱛᱟᱦᱞᱮ ᱪᱮᱫ ᱟᱹᱛᱩ ᱠᱷᱚᱡ? ᱠᱚᱡᱨᱚᱢ, ᱠᱚᱡᱨᱚᱢ᱾ ᱚ, ᱠᱚᱡᱨᱚᱢ᱾ ᱟᱢᱟᱜ ᱧᱩᱛᱩᱢ ᱢᱟᱥᱮ ᱞᱟᱹᱭ ᱢᱮ᱾ ᱤᱧᱟᱹᱜ ᱧᱩᱛᱩᱢ ᱫᱚ ᱢᱚᱱᱦᱚᱨ᱾ ᱴᱷᱤᱠ᱾ ᱱᱚᱣᱟ ᱫᱚ ᱠᱚᱡᱨᱚᱢ ᱟᱹᱛᱩ ᱠᱷᱚᱡ ᱠᱚ ᱦᱮᱡ ᱟᱠᱟᱱᱟ᱾ ᱟᱹᱰᱤ ᱨᱟᱹᱥᱠᱟᱹ ᱢᱮᱱᱟᱜᱼᱟ ᱱᱚᱣᱟ ᱜᱨᱩᱯ ᱠᱚ᱾ ᱟᱹᱰᱤ ᱟᱹᱰᱤ ᱥᱟᱨᱦᱟᱣ᱾ ᱵᱚᱭᱦᱟ, ᱢᱟᱥᱮ ᱱᱚᱣᱟ ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱱᱚᱣᱟ ᱫᱩᱨᱜᱟ ᱯᱩᱡᱟ ᱡᱟᱦᱟᱸ ᱦᱩᱭᱩᱜ ᱠᱟᱱᱟ, ᱱᱚᱣᱟ ᱫᱚ ᱫᱤᱠᱩ ᱠᱚᱠᱚ ᱯᱩᱡᱟ ᱠᱚ ᱢᱟᱱᱟᱣᱮᱫᱼᱟ, ᱢᱮᱱᱠᱷᱟᱱ ᱟᱵᱚ ᱡᱚᱛᱚ ᱧᱮᱧᱮᱞ ᱞᱟᱹᱜᱤᱫ ᱵᱚᱱ ᱦᱤᱡᱩᱜ ᱠᱟᱱᱟ᱾ ᱟᱨ ᱡᱟᱦᱟᱸ ᱛᱤᱱᱟᱹᱜ ᱢᱮᱞᱟ ᱯᱟᱛᱟ ᱪᱷᱟᱛᱟ ᱫᱚ ᱟᱵᱚ ᱜᱮ ᱡᱤᱣᱤ ᱵᱚᱱ ᱫᱚᱦᱚ ᱟᱠᱟᱫᱼᱟ, ᱦᱮᱸ ᱥᱮ? ᱱᱚᱣᱟ ᱤᱫᱤ ᱠᱟᱛᱮ ᱢᱤᱫ ᱵᱟᱨ ᱟᱢᱟᱜ ᱯᱨᱚᱛᱤᱠᱨᱤᱭᱟ ᱞᱟᱹᱭ ᱛᱟᱞᱟᱝ ᱢᱮ᱾ ᱱᱚᱣᱟ ᱫᱚ ᱟᱵᱚ ᱫᱟᱸᱥᱟᱭ ᱨᱮ, ᱫᱟᱸᱥᱟᱭ ᱵᱚᱸᱜᱟ ᱢᱟᱱᱮ ᱫᱩᱨᱜᱟ ᱯᱩᱡᱟ ᱨᱮᱭᱟᱜ ᱥᱩᱵᱷ ᱚᱵᱥᱚᱨ ᱛᱮ ᱱᱚᱣᱟ ᱟᱵᱚ ᱜᱩᱨᱩ ᱪᱮᱞᱟ ᱠᱚ ᱢᱟᱱᱮ ᱥᱮᱫᱟᱭ ᱠᱷᱚᱱ ᱯᱚᱨᱚᱢᱯᱚᱨᱟ ᱪᱟᱞᱟᱣ ᱟᱠᱟᱱ ᱛᱟᱵᱚᱱᱟ, ᱚᱱᱟᱜᱮ ᱱᱚᱣᱟ ᱟᱯᱟᱛ ᱪᱮᱞᱟ ᱠᱚ ᱛᱟᱦᱮᱱ ᱠᱟᱱᱟ᱾ ᱱᱚᱣᱟ ᱨᱮ ᱟᱹᱰᱤ ᱢᱟᱨᱟᱝ ᱱᱚᱣᱟ ᱢᱟᱱᱮ ᱚᱡᱷᱟ ᱥᱚᱠᱷᱟ ᱠᱚᱦᱚᱸ ᱠᱚ ᱵᱟᱲᱟᱜ ᱠᱟᱱ ᱛᱟᱵᱚᱱᱟ ᱱᱚᱣᱟᱛᱮ᱾ ᱟᱨ ᱱᱚᱝᱠᱟ ᱢᱮᱞᱟ ᱠᱚᱨᱮ ᱜᱮ ᱢᱟᱱᱮ ᱦᱳᱭ, ᱱᱚᱣᱟ ᱫᱚ ᱟᱹᱰᱤ ᱥᱟᱨᱦᱟᱣ ᱠᱟᱛᱷᱟ ᱠᱟᱱᱟ ᱡᱮ ᱯᱟᱹᱦᱤᱞ ᱠᱷᱚᱱ ᱯᱟᱨᱚᱢᱯᱚᱨᱤᱠ ᱟᱵᱚ ᱫᱚ ᱵᱟᱧᱪᱟᱣ ᱠᱟᱛᱮ ᱫᱚᱦᱚ ᱦᱮᱸ, ᱦᱮᱸ, ᱱᱚᱣᱟ ᱥᱚᱝᱥᱠᱨᱤᱛᱤ ᱠᱟᱱᱟ᱾ ᱦᱮᱸ, ᱱᱚᱣᱟ ᱫᱚ ᱟᱵᱚ ᱟᱹᱰᱤ ᱨᱟᱹᱥᱠᱟᱹ, ᱟᱹᱰᱤ ᱥᱟᱨᱦᱟᱣ ᱨᱮᱭᱟᱜ ᱠᱟᱛᱷᱟ ᱠᱟᱱᱟ ᱱᱚᱝᱠᱟ ᱠᱚᱫᱚ, ᱦᱮᱸ ᱥᱮ, ᱟᱵᱚᱣᱟᱜ ᱥᱟᱶᱛᱟ ᱨᱮ ᱵᱟᱧᱪᱟᱣ ᱢᱮᱱᱟᱜᱼᱟ᱾ ᱟᱨ ᱱᱚᱣᱟ ᱤᱫᱤ ᱠᱟᱛᱮ ᱟᱢᱟᱜ ᱩᱯᱨᱩᱢ ᱠᱟᱹᱴᱤᱡ ᱮᱢ ᱞᱟᱹᱭᱟ᱾ ᱱᱚᱣᱟ ᱫᱚ ᱟᱵᱚ ᱢᱟᱱᱮ ᱱᱤᱛᱚᱜ ᱟᱵᱚ ᱟᱹᱫᱤᱵᱟᱹᱥᱤ ᱡᱟᱦᱟᱸ ᱛᱤᱱᱟᱹᱜ ᱱᱤᱛᱚᱜ ᱱᱚᱣᱟ ᱢᱮᱞᱟ ᱨᱮ ᱟᱨ ᱱᱚᱣᱟ ᱟᱹᱫᱤᱵᱟᱹᱥᱤ ᱜᱮ ᱱᱚᱣᱟ ᱜᱩᱨᱩ ᱪᱮᱞᱟ ᱨᱮᱭᱟᱜ ᱫᱚᱠᱚ ᱢᱟᱱᱮ ᱠᱚ ᱫᱚᱦᱚ ᱟᱠᱟᱫ ᱛᱟᱵᱚᱱᱟ, ᱟᱵᱚ ᱟᱹᱫᱤᱵᱟᱹᱥᱤ ᱠᱚ ᱫᱚᱦᱚ ᱟᱠᱟᱫᱟ᱾ ᱵᱟᱠᱷᱟᱡ ᱫᱚ ᱱᱤᱛᱚᱜ ᱟᱵᱚ ᱡᱮᱛᱱᱟ ᱵᱷᱤ ᱱᱤᱛᱚᱜ ᱢᱮᱱᱟᱜ ᱵᱚᱱᱟ, ᱢᱮᱱᱠᱷᱟᱱ ᱫᱚ ᱟᱹᱫᱤᱵᱟᱹᱥᱤ ᱜᱮ ᱱᱚᱣᱟ ᱨᱮᱫᱚ ᱡᱟᱫᱟ ᱵᱷᱟᱜᱽ ᱠᱚ ᱦᱟᱛᱟᱣᱮᱫ ᱛᱟᱵᱚᱱᱟ᱾ ᱟᱨ ᱯᱚᱨᱚᱢᱯᱚᱨᱟ ᱥᱮᱫᱟᱭ ᱠᱷᱚᱱ ᱱᱚᱣᱟ ᱪᱟᱞᱟᱣ ᱟᱹᱜᱩ ᱠᱟᱱᱟ, ᱫᱟᱸᱥᱟᱭ ᱢᱮᱞᱟ ᱨᱮ ᱟᱵᱚ ᱧᱮᱞ ᱧᱟᱢ ᱫᱟᱵᱚ᱾ ᱟᱨ ᱱᱚᱣᱟ ᱵᱟᱥᱠᱮ ᱫᱟᱸᱥᱟᱭ ᱛᱮᱦᱮᱧ ᱫᱚ ᱠᱟᱱ ᱛᱟᱵᱚᱱᱟ, ᱟᱨ ᱚᱱᱟ ᱨᱮᱭᱟᱜ ᱛᱮᱦᱮᱧ ᱢᱮᱞᱟ ᱨᱮ ᱞᱟᱥᱴ ᱫᱤᱱ, ᱢᱩᱪᱟᱹᱫ ᱫᱤᱱ ᱠᱟᱱᱟ, ᱚᱱᱟ ᱨᱮᱭᱟᱜ ᱤᱭᱟᱹ ᱠᱟᱱᱟ᱾ ᱟᱹᱰᱤ ᱟᱹᱰᱤ ᱥᱟᱨᱦᱟᱣ᱾ ᱱᱚᱰᱮ ᱯᱚᱨᱤᱪᱚᱭ ᱞᱟᱹᱭ ᱛᱟᱞᱟᱝ ᱢᱮ᱾ ᱠᱚᱡᱨᱚᱢ ᱠᱷᱚᱡ ᱠᱟᱹᱱᱟᱹᱧ ᱤᱧ ᱫᱚ, ᱥᱩᱨᱮᱥ ᱦᱮᱢᱵᱨᱚᱢ᱾ ᱠᱟᱠᱟ ᱠᱟᱱᱟᱭ ᱜᱩᱨᱩ ᱵᱟᱵᱟ, ᱩᱱᱤ ᱟᱥᱤᱨᱵᱟᱫᱽ ᱛᱮ ᱫᱩᱨᱜᱟ ᱯᱩᱡᱟ ᱨᱮ ᱥᱟᱯᱲᱟᱣ ᱜᱮᱞᱮ ᱠᱟᱹᱢᱤᱭᱮᱫᱟ᱾ ᱟᱨ ᱯᱨᱚᱛᱮᱠ ᱥᱟᱞ ᱜᱮ ᱱᱚᱝᱠᱟ ᱜᱮ ᱦᱩᱭᱩᱜᱼᱟ᱾ ᱟᱯᱮ ᱠᱷᱚᱡ ᱱᱮᱦᱚᱨ ᱛᱟᱦᱮᱱ ᱠᱟᱱᱟ, ᱟᱭᱳ ᱵᱟᱵᱟ, ᱵᱚᱭᱦᱟ ᱢᱤᱥᱤ ᱠᱚ, ᱡᱚᱛᱚ ᱠᱚᱜᱮ ᱡᱚᱦᱟᱨ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱣᱱᱟ᱾ ᱟᱯᱮᱭᱟᱜ ᱤᱭᱩᱱᱤᱯᱷᱚᱨᱢ ᱦᱚᱸ ᱟᱹᱰᱤ ᱱᱟᱯᱟᱭ ᱢᱮᱱᱟᱜᱼᱟ ᱟᱨ ᱟᱵᱚᱣᱟᱜ ᱥᱚᱢᱟᱡᱽ ᱨᱮ ᱵᱟᱧᱪᱟᱣ ᱛᱟᱦᱮᱱ ᱫᱚᱦᱚᱭ ᱡᱚᱨᱩᱨᱤ ᱠᱟᱱ ᱛᱟᱵᱚᱣᱟ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱱᱩᱠᱩ ᱚᱠᱟ ᱫᱚᱞ ᱨᱮᱱ ᱠᱟᱱᱟ ᱠᱚ? ᱱᱩᱠᱩ ᱦᱚᱸ ᱟᱹᱰᱤ ᱱᱟᱯᱟᱭ ᱢᱮᱱᱟᱜ ᱠᱚᱣᱟ, ᱟᱹᱰᱤ ᱢᱚᱡᱽ ᱱᱩᱠᱩᱣᱟᱜ ᱮᱱᱮᱡ ᱥᱮᱨᱮᱧ ᱦᱚᱸ᱾ ᱪᱚᱞᱚ ᱱᱩᱠᱩ ᱵᱚᱱ ᱠᱩᱞᱤᱭᱮᱫ ᱠᱚᱣᱟ ᱚᱠᱟ ᱟᱹᱛᱩ ᱠᱷᱚᱡ ᱠᱚ ᱦᱮᱡ ᱟᱠᱟᱱᱟ᱾ ᱪᱚᱞᱚ, ᱚᱠᱟ ᱟᱹᱛᱩ ᱠᱷᱚᱡ ᱠᱟᱹᱴᱤᱡ ᱯᱚᱨᱤᱪᱚᱭ ᱮᱢ ᱞᱟᱹᱭ ᱛᱟᱵᱚᱱᱟ᱾ ᱟᱯᱮᱭᱟᱜ ᱮᱱᱮᱡ ᱥᱮᱨᱮᱧ ᱧᱮᱞ ᱠᱟᱛᱮ ᱦᱚᱸ ᱟᱹᱰᱤ ᱨᱟᱹᱥᱠᱟᱹ ᱵᱩᱡᱷᱟᱹᱣ ᱮᱱᱟ᱾ ᱢᱤᱫ ᱵᱟᱨ ᱠᱟᱛᱷᱟ ᱞᱟᱹᱭ ᱢᱮ, ᱟᱢᱟᱜ ᱧᱩᱛᱩᱢ ᱪᱮᱫ ᱠᱟᱱᱟ ᱟᱨ ᱚᱠᱟ ᱟᱹᱛᱩ ᱠᱷᱚᱡ ᱯᱮ ᱦᱮᱡ ᱟᱠᱟᱱᱟ? ᱵᱟᱹᱭ ᱵᱟᱹᱭ ᱛᱤᱧ ᱨᱚᱲᱟ᱾ ᱟᱞᱮ ᱚᱲᱟᱜ ᱫᱚ ᱢᱤᱨᱩ ᱫᱟᱹᱨᱩ᱾ ᱚᱠᱟ ᱟᱹᱛᱩ ᱠᱷᱚᱡ ᱦᱮᱡ ᱦᱩᱭ ᱠᱟᱱᱟ ᱚᱱᱟᱢ ᱞᱟᱹᱭᱟ? ᱦᱮᱸ, ᱢᱤᱨᱩ ᱫᱟᱹᱨᱩ ᱠᱷᱚᱡ᱾ ᱟᱨ ᱯᱚᱧᱪᱟᱭᱮᱛ ᱫᱚ ᱯᱟᱲᱟᱜ ᱠᱟᱱᱟ ᱟᱨᱡᱩᱣᱟ᱾ ᱯᱚᱧᱪᱟᱭᱮᱛ ᱟᱨᱡᱩᱣᱟ ᱯᱟᱲᱟᱜ ᱠᱟᱱᱟ, ᱢᱤᱨᱫᱟᱹᱨ ᱠᱷᱚᱱ ᱞᱮ ᱦᱮᱡ ᱟᱠᱟᱱᱟ᱾ ᱟᱨ ᱪᱮᱞᱟ ᱜᱩᱨᱩ ᱮᱱᱮᱡ ᱫᱚ ᱛᱤᱱᱟᱹᱜ ᱥᱟᱞ ᱠᱷᱚᱱ ᱦᱩᱭᱩᱜ ᱠᱟᱱᱟ, ᱠᱟᱹᱴᱤᱡ ᱱᱚᱣᱟ ᱠᱚ ᱞᱟᱹᱭᱟ᱾ ᱱᱚᱣᱟ ᱫᱚ ᱯᱟᱹᱦᱤᱞᱮ ᱢᱟᱱᱮ ᱴᱷᱟᱹᱠᱩᱨ ᱵᱟᱵᱟ ᱛᱟᱠᱚ ᱵᱟᱵᱟ ᱛᱟᱠᱚ ᱩᱱ ᱠᱷᱚᱱ ᱜᱮ ᱱᱚᱣᱟ ᱫᱚᱠᱚ ᱦᱮᱡ ᱦᱩᱭ ᱠᱟᱱᱟ᱾ ᱢᱟᱱᱮ ᱟᱯᱮ ᱫᱚ ᱞᱟᱜᱟᱛᱟᱨ ᱢᱟᱱᱮ ᱮᱱᱮᱡ ᱛᱮᱜᱮ ᱢᱮᱱᱟᱜ ᱯᱮᱭᱟ? ᱞᱟᱜᱟᱛᱟᱨ᱾ ᱪᱚᱞᱚ, ᱟᱹᱰᱤ ᱟᱹᱰᱤ ᱥᱟᱨᱦᱟᱣ, ᱡᱟᱦᱟᱸ ᱱᱩᱠᱩ ᱦᱚᱸ ᱥᱟᱶᱛᱟ ᱨᱮᱭᱟᱜ ᱮᱱᱮᱡ ᱥᱮᱨᱮᱧ ᱠᱚ ᱵᱟᱧᱪᱟᱣ ᱫᱚᱦᱚ ᱟᱠᱟᱫᱼᱟ᱾ ᱟᱨ ᱚᱱᱟ ᱠᱷᱟᱹᱛᱤᱨ ᱛᱮ ᱟᱹᱰᱤ ᱨᱟᱹᱥᱠᱟᱹ, ᱟᱹᱰᱤ ᱢᱚᱡᱽ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱧᱮᱞ ᱞᱟᱹᱜᱤᱫ ᱛᱮ ᱜᱚᱴᱟ ᱫᱤᱥᱚᱢ ᱦᱚᱲ ᱠᱚ ᱦᱤᱡᱩᱜ ᱠᱟᱱᱟ᱾ ᱟᱨ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱵᱚᱱ ᱧᱮᱞ ᱧᱟᱢᱮᱜᱼᱟ᱾ ᱟᱹᱰᱤ ᱢᱚᱡᱽ, ᱟᱹᱰᱤ ᱨᱟᱹᱥᱠᱟᱹ ᱥᱟᱞᱟᱜ ᱱᱩᱠᱩᱣᱟᱜ ᱮᱱᱮᱡ ᱥᱮᱨᱮᱧ ᱦᱚᱸ, ᱟᱨ ᱵᱚᱱ ᱧᱮᱞᱮᱫ ᱠᱚᱣᱟ ᱱᱚᱰᱮ ᱟᱹᱰᱤ ᱟᱹᱰᱤ ᱨᱟᱹᱥᱠᱟᱹ ᱜᱮ ᱡᱟᱦᱟᱸ ᱵᱟᱹᱵᱩ ᱛᱟᱠᱚ ᱢᱮᱱᱟᱜ ᱠᱚᱣᱟ ᱫᱟᱸᱥᱟᱭ ᱮᱱᱮᱡ ᱨᱮ᱾ ᱢᱟ ᱮᱱᱠᱷᱟᱱ ᱟᱹᱰᱤ ᱥᱟᱨᱦᱟᱣ, ᱦᱮᱸ ᱥᱮ, ᱟᱹᱰᱤ ᱱᱟᱯᱟᱭ᱾ ᱪᱚᱞᱚ, ᱚᱱᱠᱟ ᱜᱮ ᱟᱨᱦᱚᱸ ᱵᱚᱱ ᱧᱮᱞᱮᱫ ᱠᱚᱣᱟ ᱞᱟᱦᱟ ᱥᱮᱫ᱾ ᱠᱟᱛᱟᱨᱤ ᱠᱚᱠᱚ ᱟᱹᱜᱩ ᱟᱠᱟᱫᱼᱟ᱾ कतारी कैसे? 20 टका है, 10 टका है, 20, 10 है। ᱢᱤᱴᱷᱟ ᱢᱤᱴᱷᱟ ᱠᱟᱛᱟᱨᱤ, ᱱᱚᱰᱮ ᱠᱟᱛᱟᱨᱤ ᱫᱚᱠᱟᱱ ᱦᱚᱸ ᱢᱮᱱᱟᱜᱼᱟ᱾ ᱟᱨ ᱱᱚᱰᱮ ᱡᱟᱦᱟᱸ ᱛᱤᱱᱟᱹᱜ ᱜᱮᱵᱚᱱ ᱧᱮᱞᱮᱜᱼᱟ, ᱡᱚᱛᱚ ᱫᱤᱠᱩ ᱠᱚᱣᱟᱜ ᱜᱮ ᱫᱚᱠᱟᱱ ᱢᱮᱱᱟᱜᱼᱟ, ᱥᱟᱱᱛᱟᱲ ᱫᱚ ᱠᱷᱟᱹᱞᱤ ᱧᱮᱧᱮᱞ ᱥᱩᱢᱩᱝ ᱜᱮ᱾ ᱟᱨ ᱮᱱᱮᱡ ᱥᱮᱨᱮᱧ ᱞᱟᱹᱜᱤᱫ, ᱨᱟᱹᱥᱠᱟᱹ ᱞᱟᱹᱜᱤᱫ᱾ ᱴᱷᱤᱠ ᱜᱮᱭᱟ, ᱫᱮᱞᱟ ᱟᱵᱚᱣᱟᱜ ᱥᱟᱶᱛᱟ ᱨᱮ ᱮᱱᱮᱡ, ᱪᱮᱞᱟ ᱜᱩᱨᱩ ᱮᱱᱮᱡ ᱥᱮᱨᱮᱧ ᱫᱚ ᱵᱟᱧᱪᱟᱣ ᱟᱹᱜᱩ ᱠᱟᱱᱟ, ᱧᱮᱞ ᱧᱟᱢᱚᱜ ᱠᱟᱱᱟ᱾ ᱱᱚᱣᱟ ᱫᱚ ᱟᱵᱚᱣᱟᱜ ᱥᱚᱝᱥᱠᱨᱤᱛᱤ ᱠᱟᱱᱟ᱾ ᱟᱨ ᱫᱩᱨᱜᱟ ᱯᱩᱡᱟ ᱢᱮᱞᱟ ᱠᱟᱱᱟ, ᱛᱮᱦᱮᱧ ᱫᱚ ᱵᱟᱥᱠᱮ ᱫᱟᱸᱥᱟᱭ᱾ ᱟᱨ ᱵᱟᱥᱠᱮ ᱫᱟᱸᱥᱟᱭ ᱨᱮ ᱡᱟᱹᱥᱛᱤ ᱠᱟᱛᱮ ᱧᱮᱞᱚᱜ ᱠᱟᱱᱟ ᱠᱷᱟᱹᱞᱤ ᱥᱟᱱᱛᱟᱲᱟᱜ ᱜᱮ ᱵᱷᱤᱲ ᱱᱚᱰᱮ ᱫᱚ, ᱟᱨ ᱫᱤᱠᱩ ᱠᱚᱣᱟᱜ ᱜᱮ ᱫᱚᱠᱟᱱ ᱮᱢᱟᱱ ᱠᱚᱫᱚ᱾ ᱟᱵᱚ ᱫᱚ ᱵᱟᱹᱱᱤᱡᱽ ᱵᱮᱯᱟᱨ ᱨᱮ ᱟᱹᱰᱤ ᱵᱚᱱ ᱛᱟᱭᱚᱢ ᱜᱮᱭᱟ, ᱦᱮᱸ ᱥᱮ? ᱛᱚ ᱟᱵᱚ ᱥᱟᱶᱛᱟ ᱪᱤᱠᱟᱹᱛᱮ ᱠᱮᱴᱮᱡᱚᱜᱼᱟ, ᱚᱱᱟ ᱠᱚ ᱵᱟᱠᱷᱨᱟ ᱛᱮ ᱢᱟ ᱢᱤᱫ ᱵᱟᱨ ᱠᱟᱛᱷᱟ ᱟᱢ ᱫᱤᱥ ᱦᱩᱫᱤᱥ ᱞᱟᱹᱭ ᱛᱟᱞᱟᱝ ᱢᱮ᱾ ᱛᱮᱦᱮᱧ ᱟᱹᱞᱤᱧ ᱱᱚᱰᱮ ᱞᱤᱧ ᱧᱮᱞ ᱮᱫᱟ, ᱡᱮᱭᱥᱮ ᱵᱟᱥᱠᱮ ᱫᱟᱸᱥᱟᱭ, ᱦᱮᱸ ᱥᱮ, ᱟᱵᱚ ᱛᱤᱦᱤᱧ ᱫᱚ ᱡᱟᱹᱥᱛᱤ ᱥᱟᱱᱛᱟᱲᱟᱜ ᱜᱮ ᱵᱷᱤᱲ ᱦᱮᱱᱟᱜᱼᱟ, ᱟᱨ ᱦᱚᱞᱟ ᱫᱚ ᱡᱚᱛᱚ ᱠᱚᱣᱟᱜ ᱢᱮᱥᱟᱨ ᱵᱷᱤᱲ ᱛᱟᱦᱮᱸ ᱞᱮᱱᱟ᱾ ᱛᱚ ᱟᱹᱞᱤᱧ ᱱᱟᱣᱟ ᱜᱮᱞᱤᱧ ᱧᱮᱞ ᱮᱫᱟ ᱛᱤᱦᱤᱧ, ᱡᱮᱭᱥᱮ ᱟᱵᱚᱨᱮᱱ ᱜᱩᱨᱩ ᱪᱮᱞᱟ ᱠᱚᱠᱚ ᱦᱮᱡ ᱟᱠᱟᱱᱟ, ᱱᱟᱣᱟ ᱠᱚ ᱫᱷᱤᱨᱮ ᱫᱷᱤᱨᱮ ᱛᱮ ᱦᱤᱲᱤᱧ ᱪᱟᱵᱟ ᱠᱮᱫᱟ ᱵᱚ, ᱦᱮᱸ ᱥᱮ᱾ ᱛᱤᱦᱤᱧ ᱱᱟᱣᱟ ᱱᱩᱠᱩ ᱡᱮ ᱜᱮ ᱮᱱᱮᱡ ᱥᱮᱨᱮᱧ ᱦᱩᱭᱩᱜ ᱠᱟᱱ, ᱟᱵᱚᱣᱟᱜ ᱡᱩᱢᱤᱫ ᱵᱟᱪᱞᱟᱣ ᱞᱟᱹᱜᱤᱫ ᱠᱚ ᱠᱩᱨᱩᱢᱩᱴᱩᱭᱮᱫᱟ, ᱱᱚᱝᱠᱟ ᱜᱮ ᱦᱩᱭᱩᱜ ᱪᱟᱹᱭ᱾ ᱱᱚᱣᱟ ᱫᱚ ᱟᱵᱚᱣᱟᱜ ᱥᱟᱶᱛᱟ ᱨᱮᱭᱟᱜ ᱢᱤᱫᱴᱮᱡ ᱞᱟᱹᱭᱼᱞᱟᱠᱪᱟᱨ ᱠᱟᱱᱟ, ᱮᱱᱮᱡ ᱥᱮᱨᱮᱧ ᱠᱟᱱᱟ᱾ ᱱᱚᱣᱟ ᱫᱚ ᱵᱟᱧᱪᱟᱣ ᱡᱤᱣᱮᱫ ᱫᱚᱦᱚᱭ ᱫᱚ ᱟᱹᱰᱤ ᱞᱟᱹᱠᱛᱤ ᱠᱟᱱ ᱜᱮᱭᱟ᱾ ᱟᱨ ᱢᱮᱱᱠᱷᱟᱱ ᱟᱵᱚ ᱛᱟᱞᱟᱨᱮ ᱡᱟᱦᱟᱸ ᱛᱤᱱᱟᱹᱜ ᱜᱮ ᱵᱤᱡᱽᱱᱮᱥ ᱵᱮᱯᱟᱨ ᱨᱮᱦᱚᱸ ᱟᱵᱚ ᱫᱚ ᱟᱹᱰᱤ ᱵᱚᱱ ᱛᱟᱭᱚᱢᱟ᱾ ᱥᱟᱹᱨᱤᱜᱮ ᱛᱟᱭᱱᱚᱢ ᱫᱚᱵᱚ ᱛᱟᱭᱱᱚᱢ ᱜᱮᱭᱟ, ᱠᱟᱦᱮ ᱠᱤ ᱟᱵᱚ ᱫᱚ ᱞᱟᱦᱟ ᱥᱮᱫ ᱛᱟᱲᱟᱢ ᱞᱟᱹᱜᱤᱫ ᱵᱟᱵᱚ ᱠᱩᱨᱩᱢᱩᱴᱩᱭᱮᱫᱟ᱾ ᱦᱮᱸ, ᱚᱱᱟ ᱪᱚᱞᱛᱤ ᱫᱚ ᱛᱟᱭᱱᱚᱢ ᱫᱚᱵᱚ ᱛᱟᱭᱱᱚᱢ ᱜᱮᱭᱟ᱾ ᱛᱚ ᱚᱱᱟ ᱠᱷᱟᱹᱛᱤᱨ ᱛᱮ ᱟᱵᱚ ᱵᱤᱡᱽᱱᱮᱥ ᱵᱮᱯᱟᱨ ᱨᱮ ᱟᱹᱰᱤ ᱵᱚᱱ ᱛᱟᱭᱚᱢᱟ᱾ ᱪᱤᱠᱟᱹ ᱛᱮᱵᱚᱱ ᱞᱟᱦᱟᱜᱼᱟ ᱪᱷᱟᱹᱛᱤᱠ ᱠᱚ ᱞᱮᱠᱟ? ᱱᱚᱜᱼᱚ ᱱᱚᱣᱟ ᱠᱚ ᱟᱵᱚᱣᱟᱜ ᱥᱟᱶᱛᱟ ᱨᱮ ᱱᱤᱭᱟᱹ ᱜᱮ ᱠᱚᱢᱡᱳᱨ ᱢᱮᱱᱟᱜ ᱵᱚᱣᱟ, ᱵᱟᱹᱠᱤ ᱛᱮᱢᱟ ᱢᱮᱞᱟ ᱯᱟᱛᱟ ᱪᱷᱟᱛᱟ ᱫᱚ ᱟᱵᱚ ᱜᱮᱵᱚᱱ ᱵᱷᱤᱲᱮᱜᱼᱟ᱾ ᱧᱮᱞ ᱵᱮᱱ, ᱮᱡᱩᱠᱮᱥᱚᱱ ᱱᱚᱣᱟ ᱫᱚ ᱛᱷᱚᱲᱟ ᱜᱟᱱ ᱮᱡᱩᱠᱮᱥᱚᱱ ᱵᱮᱱ ᱛᱟᱦᱮᱱᱟ, ᱫᱷᱤᱨᱮ ᱫᱷᱤᱨᱮ ᱛᱮ ᱟᱵᱮᱱ ᱞᱟᱦᱟ ᱥᱮᱫ ᱜᱮᱵᱮᱱ ᱛᱟᱲᱟᱢᱟ, ᱛᱟᱭᱱᱚᱢ ᱥᱮᱫ ᱫᱚ ᱵᱟᱵᱮᱱ ᱦᱤᱡᱩᱜ ᱠᱩᱥᱤ᱾ ᱟᱵᱮᱱᱟᱜ ᱠᱷᱟᱴᱚ ᱛᱮ ᱩᱯᱨᱩᱢ ᱵᱮᱱ ᱞᱟᱹᱭᱟ᱾ ᱪᱮᱫ ᱵᱮᱱ ᱢᱮᱱ? ᱟᱵᱮᱱᱟᱜ ᱩᱯᱨᱩᱢ ᱵᱮᱱ ᱞᱟᱹᱭᱟ᱾ ᱟᱹᱞᱤᱧ ᱥᱩᱨᱮᱱᱫᱨᱚ ᱢᱟᱨᱟᱱᱰᱤ, ᱱᱟᱣᱟᱰᱤ ᱯᱨᱚᱠᱷᱚᱸᱰ, ᱵᱳᱠᱟᱨᱳ ᱡᱤᱞᱟ᱾ ᱟᱹᱰᱤ ᱟᱹᱰᱤ ᱥᱟᱨᱦᱟᱣ ᱥᱩᱨᱮᱱᱫᱨᱚ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱟᱨ ᱱᱩᱠᱤᱱ ᱦᱚᱸ ᱫᱟᱸᱥᱟᱭ ᱮᱱᱮᱡ ᱥᱮᱨᱮᱧ ᱱᱚᱰᱮ ᱢᱟ ᱟᱹᱰᱤ ᱜᱟᱱ ᱨᱟᱹᱥᱠᱟᱹ ᱧᱮᱞ ᱧᱟᱢᱚᱜ ᱠᱟᱱᱟ᱾ ᱢᱟ ᱮᱱᱠᱷᱟᱡ ᱟᱨᱦᱚᱸ ᱞᱟᱦᱟ ᱥᱮᱫ᱾ ᱡᱟᱦᱟᱸ ᱛᱤᱱᱟᱹᱜ ᱜᱮ ᱱᱚᱰᱮ ᱵᱚᱱ ᱧᱮᱞᱮᱜᱼᱟ, ᱫᱚᱠᱟᱱ ᱮᱢᱟᱱ ᱠᱚᱫᱚ ᱡᱚᱛᱚ ᱫᱤᱠᱩ ᱠᱚᱣᱟᱜ ᱜᱮ᱾ ᱟᱨ ᱢᱮᱞᱟ ᱯᱟᱛᱟ ᱫᱚ ᱮᱠᱮᱱ ᱥᱟᱱᱛᱟᱲᱟᱜ ᱵᱷᱤᱲ᱾ ᱟᱨ ᱯᱟᱨᱚᱢ ᱦᱚᱪᱚᱧ ᱯᱮ, ᱦᱟᱱᱛᱮ ᱥᱮᱱᱚᱜ ᱟᱹᱧ, ᱩᱱᱠᱩ ᱥᱮᱫ ᱯᱷᱳᱴᱳ ᱠᱚᱧ᱾ ᱦᱟᱯᱳᱭ ᱥᱮ ᱵᱟᱹᱵᱩ, ᱱᱚᱛᱮ ᱢᱮᱥᱮ᱾ ᱱᱩᱠᱩ ᱟᱨᱦᱚᱸ ᱪᱮᱞᱟ ᱫᱚᱞ ᱵᱚᱱ ᱧᱮᱞᱮᱫ ᱠᱚᱣᱟ᱾ ᱥᱮᱨᱮᱧ ᱵᱚᱱ ᱟᱸᱡᱚᱢᱮᱫᱼᱟ᱾ ᱪᱚᱞᱚ, ᱱᱩᱠᱩᱣᱟᱜ ᱮᱱᱮᱡ ᱵᱚᱱ ᱧᱮᱞᱮᱫ ᱛᱟᱭᱟ, ᱥᱮᱨᱮᱧ ᱠᱚ᱾ ᱚᱠᱟ ᱠᱷᱚᱡ ᱠᱚ ᱦᱮᱡ ᱟᱠᱟᱱᱟ, ᱟᱠᱚᱣᱟᱜ ᱢᱚᱪᱟ ᱛᱮᱵᱚᱱ ᱟᱸᱡᱚᱢ ᱠᱚᱣᱟ᱾ ᱢᱟ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱢᱤᱨᱩ ᱫᱟᱨᱩ ᱨᱮᱱ ᱠᱟᱱᱟᱞᱤᱧ ᱟᱨ ᱢᱤᱨᱩ ᱫᱟᱨᱩ ᱨᱮᱱ ᱪᱮᱞᱟ ᱠᱚᱲᱟ ᱠᱟᱱ ᱛᱟᱹᱞᱤᱧᱟ ᱠᱚ᱾ ᱱᱚᱜᱼᱚᱭ ᱜᱨᱩᱯ ᱱᱚᱜᱼᱚ ᱱᱚᱝᱠᱟ ᱞᱮ ᱮᱱᱮᱡ ᱥᱮᱨᱮᱧ ᱮᱫᱟ᱾ ᱢᱤᱨᱩ ᱫᱟᱨᱩ ᱨᱮᱱ ᱠᱟᱱᱟᱞᱤᱧ᱾ ᱟᱹᱞᱤᱧ ᱨᱮᱱ ᱪᱮᱞᱟ ᱜᱨᱩᱯ ᱠᱟᱱᱟ ᱠᱚ ᱱᱩᱠᱩ ᱫᱚ᱾ ᱱᱚᱜᱼᱚ ᱱᱚᱝᱠᱟ ᱞᱮ ᱮᱱᱮᱡ ᱥᱮᱨᱮᱧ ᱮᱫᱟ᱾ ᱟᱨ ᱠᱚ ᱵᱚᱭᱦᱟ ᱠᱚ ᱱᱮᱦᱚᱨ ᱢᱮᱱᱟᱜ ᱛᱟᱯᱮᱭᱟ ᱢᱮᱱᱠᱷᱟᱱ ᱡᱟᱦᱟᱸ ᱡᱟᱦᱟᱸ ᱨᱮ ᱟᱜᱟᱨ ᱵᱩᱠᱤᱝ ᱢᱮᱱᱟᱜ ᱛᱟᱯᱮᱭᱟ ᱢᱮᱱᱠᱷᱟᱱ ᱟᱞᱮ ᱦᱚᱸ ᱠᱚᱱᱴᱟᱠᱴ ᱱᱟᱢᱵᱟᱨ ᱢᱮᱱᱟᱜ ᱛᱟᱞᱮᱭᱟ 8102042849᱾ ᱡᱟᱦᱟᱸᱭ ᱠᱚ ᱜᱚᱢᱠᱮ ᱥᱚᱢᱯᱚᱨᱠ ᱢᱮᱱᱟᱜ ᱛᱟᱯᱮᱭᱟ ᱢᱮᱱᱠᱷᱟᱱ ᱜᱚᱢᱠᱮ ᱱᱚᱜᱼᱚᱭ ᱱᱚᱣᱟ ᱥᱟᱵᱥᱠᱨᱟᱭᱤᱵ ᱧᱮᱞ ᱯᱮ ᱟᱨ ᱯᱷᱮᱥᱵᱩᱠ ᱟᱨ ᱤᱱᱥᱴᱟᱜᱨᱟᱢ ᱨᱮ ᱱᱚᱣᱟ ᱜᱚᱢᱠᱮᱧ ᱟᱲᱟᱜ ᱟᱠᱟᱫ ᱜᱮᱭᱟ, ᱧᱮᱞ ᱛᱟᱵᱚᱱᱟ ᱯᱮ ᱜᱚᱢᱠᱮ᱾ ᱥᱚᱵ ᱠᱚ ᱡᱚᱦᱟᱨ᱾ ᱟᱹᱰᱤ ᱟᱹᱰᱤ ᱥᱟᱨᱦᱟᱣ ᱡᱟᱦᱟᱸ ᱟᱵᱚ ᱥᱟᱶᱛᱟ ᱨᱮᱭᱟᱜ ᱮᱱᱮᱡ ᱥᱮᱨᱮᱧ ᱠᱚ ᱵᱟᱧᱪᱟᱣ ᱟᱠᱟᱫ ᱛᱟᱵᱚᱣᱟ᱾ ᱟᱨ ᱚᱱᱠᱟᱜᱮ ᱚᱱᱟ ᱠᱷᱟᱹᱛᱤᱨ ᱛᱮ ᱱᱤᱛᱚᱜ ᱵᱚᱱ ᱧᱮᱞ ᱧᱟᱢᱮᱜᱼᱟ, ᱟᱵᱚᱣᱟᱜ ᱥᱟᱶᱛᱟ ᱤᱫᱤ ᱠᱟᱛᱮ ᱱᱚᱣᱟ ᱫᱚ ᱟᱹᱰᱤ ᱢᱟᱨᱟᱝ ᱮᱱᱮᱡ ᱥᱮᱨᱮᱧ ᱠᱟᱱᱟ, ᱢᱤᱫᱴᱮᱡ ᱫᱩᱠ ᱵᱷᱟᱵᱽᱱᱟ ᱨᱮᱭᱟᱜ ᱠᱟᱱᱟ᱾ ᱡᱮᱞᱮᱠᱟ ᱱᱚᱣᱟ ᱠᱚ ᱥᱮᱨᱮᱧᱮᱜᱼᱟ᱾ ᱱᱚᱣᱟ ᱪᱮᱞᱟ ᱜᱩᱨᱩ ᱧᱮᱞ ᱞᱟᱹᱜᱤᱫ ᱟᱹᱰᱤ ᱜᱟᱱ ᱵᱷᱤᱲ, ᱮᱠᱫᱚᱢ ᱜᱚᱴᱟ ᱴᱟᱺᱰᱤ ᱯᱮᱨᱮᱡ ᱟᱠᱟᱱᱟ᱾ ᱟᱨ ᱮᱱᱮᱡ ᱥᱮᱨᱮᱧ ᱫᱚᱞ ᱦᱚᱸ ᱟᱹᱰᱤ ᱥᱟᱸᱜᱮ ᱠᱚ ᱦᱮᱡ ᱟᱠᱟᱱᱟ᱾ ᱱᱩᱠᱩ ᱫᱚ ᱯᱮᱴᱣᱟᱨ ᱯᱨᱚᱠᱷᱚᱸᱰ ᱨᱮᱱ, ᱡᱟᱦᱟᱸ ᱢᱤᱨᱩ ᱫᱟᱨᱩ ᱟᱹᱛᱩ ᱠᱷᱚᱱ᱾ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ, ᱡᱟᱦᱟᱸ ᱪᱮᱞᱟ ᱜᱩᱨᱩ ᱮᱱᱮᱡ ᱥᱮᱨᱮᱧ ᱵᱟᱧᱪᱟᱣ ᱞᱟᱹᱠᱛᱤ ᱠᱟᱱ ᱜᱮᱭᱟ᱾ ᱡᱮᱢᱚᱱ ᱥᱮᱫᱟᱭ ᱡᱩᱜᱽ ᱠᱷᱚᱱ ᱟᱵᱚᱣᱟᱜ ᱮᱱᱮᱡ ᱥᱮᱨᱮᱧ ᱢᱮᱱᱟᱜᱼᱟ᱾ ᱴᱷᱤᱠ ᱜᱮᱭᱟ᱾ ᱱᱚᱰᱮ ᱟᱨᱚ ᱢᱤᱫᱴᱮᱡ ᱜᱚᱢᱠᱮ ᱢᱮᱱᱟᱭᱟ, ᱡᱟᱦᱟᱸ ᱛᱤᱱᱟᱹᱜ ᱜᱮ ᱱᱚᱰᱮ ᱟᱵᱚ ᱫᱤᱠᱩ ᱠᱚ ᱫᱟᱸᱥᱟᱭᱟ ᱟᱨ ᱢᱮᱱᱫᱚ ᱟᱵᱚ ᱫᱚ ᱵᱚᱱ ᱵᱷᱤᱲᱟ᱾ ᱱᱚᱣᱟ ᱤᱫᱤ ᱠᱟᱛᱮ ᱟᱵᱤᱱᱟᱜ ᱯᱨᱚᱛᱤᱠᱨᱤᱭᱟ ᱢᱤᱫ ᱵᱟᱨ ᱩᱭᱦᱟᱹᱨ ᱠᱟᱛᱮ ᱞᱟᱹᱭ ᱵᱤᱱ᱾ ᱪᱮᱫ ᱞᱤᱧ ᱢᱮᱱᱟ, ᱦᱚᱞᱟᱣᱟᱜ ᱫᱤᱠᱩᱣᱟᱜ ᱫᱟᱸᱥᱟᱭ ᱛᱟᱦᱮᱸ ᱞᱮᱱᱟ, ᱛᱮᱦᱮᱧ ᱫᱚ ᱟᱵᱚ ᱥᱟᱱᱛᱟᱲ ᱨᱮ ᱵᱟᱥᱠᱮ ᱫᱟᱸᱥᱟᱭ ᱠᱟᱱᱟ᱾ ᱟᱹᱞᱤᱧ ᱱᱚᱣᱟ ᱜᱮᱞᱤᱧ ᱢᱮᱱᱟ, ᱱᱚᱝᱠᱟ ᱜᱮ ᱟᱹᱰᱤ ᱡᱚᱢᱚᱠ ᱥᱚᱢᱚᱠ ᱯᱨᱚᱛᱮᱠ ᱥᱟᱞ ᱱᱚᱣᱟ ᱠᱚ ᱟᱹᱰᱤ ᱟᱭᱢᱟ ᱵᱚᱱ ᱦᱤᱡᱩᱜ ᱢᱟ᱾ ᱟᱨ ᱵᱟᱝ ᱠᱚ ᱢᱮᱱᱟ, ᱟᱵᱚᱣᱟᱜ ᱥᱟᱝᱥᱠᱨᱤᱛᱤ ᱫᱚ ᱱᱚᱣᱟ ᱠᱟᱱ ᱜᱮᱭᱟ, ᱱᱚᱣᱟ ᱥᱟᱝᱥᱠᱨᱤᱛᱤ ᱟᱹᱨᱤᱪᱟᱹᱞᱤ ᱵᱟᱵᱚᱱ ᱦᱤᱲᱤᱧᱟ᱾ ᱦᱮᱸ, ᱥᱟᱱᱛᱟᱲ ᱦᱚᱯᱚᱱ ᱵᱚᱱ ᱞᱟᱡᱟᱜ ᱠᱟᱱᱟ ᱠᱤ ᱫᱤᱠᱩ ᱯᱩᱥᱤ ᱴᱷᱮᱱ, ᱚᱱᱟ ᱛᱮᱜᱮ ᱟᱵᱚᱣᱟᱜ ᱥᱟᱝᱥᱠᱨᱤᱛᱤ ᱫᱚ ᱟᱫ ᱤᱫᱤᱜ ᱠᱟᱱ ᱛᱟᱵᱚᱱᱟ᱾ ᱚᱱᱟᱛᱮ ᱟᱹᱞᱤᱧ ᱞᱤᱧ ᱢᱮᱱᱟ, ᱡᱚᱛᱚ ᱵᱚᱭᱦᱟ, ᱥᱟᱱᱛᱟᱲ ᱵᱚᱭᱦᱟ ᱡᱟᱛᱨᱟ ᱢᱮᱱᱟᱜ ᱵᱚᱱᱟ, ᱟᱵᱚᱣᱟᱜ ᱥᱟᱝᱥᱠᱨᱤᱛᱤ ᱡᱮ ᱠᱟᱱᱟ, ᱟᱹᱨᱤᱪᱟᱹᱞᱤ ᱫᱚ ᱵᱟᱵᱚᱱ ᱦᱤᱲᱤᱧᱟ᱾ ᱢᱟ ᱱᱚᱰᱮ ᱜᱮᱞᱤᱧ ᱟᱵᱤᱱᱟᱜ ᱠᱷᱟᱴᱚ ᱢᱟᱪᱷᱟ ᱩᱯᱨᱩᱢ ᱵᱤᱱ ᱞᱟᱹᱭᱟ᱾ ᱟᱹᱞᱤᱧᱟᱜ ᱧᱩᱛᱩᱢ ᱨᱟᱢᱮᱥᱣᱟᱨ ᱥᱚᱨᱮᱱ, ᱚᱲᱫᱟᱱᱟ ᱯᱚᱧᱪᱟᱭᱮᱛ, ᱴᱚᱞᱟ ᱢᱟᱦᱞᱤᱡᱟᱨᱟ ᱨᱮᱱ ᱠᱟᱱᱟᱞᱤᱧ᱾ ᱟᱹᱰᱤ ᱟᱹᱰᱤ ᱥᱟᱨᱦᱟᱣ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱟᱨ ᱟᱵᱚ ᱥᱟᱶᱛᱟ ᱨᱮᱭᱟᱜ ᱞᱟᱹᱭᱼᱞᱟᱠᱪᱟᱨ, ᱡᱟᱦᱟᱸ ᱫᱚ ᱞᱟᱠᱪᱟᱨ ᱮᱱᱮᱡ ᱥᱮᱨᱮᱧ, ᱱᱚᱣᱟ ᱵᱟᱧᱪᱟᱣ ᱱᱤᱛ ᱦᱟᱹᱵᱤᱡ ᱢᱮᱱᱟᱜ ᱛᱟᱵᱚᱣᱟ ᱟᱨ ᱵᱟᱧᱪᱟᱣ ᱫᱚᱦᱚᱭ ᱫᱚ ᱟᱹᱰᱤ ᱜᱮ ᱞᱟᱹᱠᱛᱤᱭᱟ᱾ ᱡᱟᱹᱛᱤ ᱥᱟᱶᱛᱟ ᱨᱮᱭᱟᱜ ᱮᱱᱮᱡ ᱥᱮᱨᱮᱧ ᱧᱮᱞ ᱧᱟᱢᱮᱜᱼᱟ ᱵᱚᱱ ᱫᱟᱸᱥᱟᱭ ᱮᱱᱮᱡ᱾ ᱦᱮᱸ᱾ ᱱᱩᱠᱩ ᱟᱨᱚ ᱚᱠᱟᱨᱮᱱ ᱫᱚᱞ ᱠᱟᱱᱟ ᱠᱚ ᱦᱟᱸᱜ, ᱱᱩᱠᱩᱣᱟᱜ ᱵᱚᱱ ᱧᱮᱞᱮᱫ ᱠᱚᱣᱟ᱾ ᱱᱩᱠᱩ ᱞᱟᱝ ᱧᱮᱞ ᱠᱚᱣᱟ᱾ ᱪᱚᱞᱚ, ᱱᱩᱠᱩ ᱚᱠᱟ ᱨᱮᱱ ᱠᱟᱱᱟ ᱠᱚ, ᱠᱟᱹᱴᱤᱡ ᱱᱚᱣᱟ ᱵᱷᱤᱰᱤᱭᱳ ᱦᱚᱛᱮᱛᱮ ᱟᱵᱚ ᱵᱚᱱ ᱧᱮᱞ ᱞᱮᱫ ᱠᱚᱣᱟ ᱟᱨ ᱩᱱᱠᱩ ᱠᱚᱣᱟᱜ ᱩᱯᱨᱩᱢ ᱵᱩᱴᱟᱹ ᱵᱚᱱ ᱠᱩᱞᱤᱭᱮᱫ ᱠᱚᱣᱟ᱾ ᱢᱟ ᱦᱟᱸᱜ ᱱᱚᱣᱟ ᱤᱭᱩᱴᱩᱵᱽ ᱨᱮ ᱧᱮᱞᱚᱜᱚᱜᱼᱟ, ᱵᱷᱤᱰᱤᱭᱳ ᱨᱮ, ᱦᱮᱸ᱾ ᱪᱮᱫ ᱵᱮᱱ ᱢᱮᱱᱫᱟ? ᱵᱷᱤᱰᱤᱭᱳ ᱨᱮ ᱦᱟᱸᱜ ᱧᱮᱞᱚᱜᱚᱜᱼᱟ᱾ ᱟᱵᱮᱱ ᱚᱠᱟ ᱟᱹᱛᱩ ᱠᱷᱚᱱ ᱵᱮᱱ ᱦᱮᱡ ᱠᱟᱱᱟ, ᱚᱱᱟ ᱠᱟᱹᱴᱤᱡ, ᱟᱵᱮᱱ ᱚᱠᱟ ᱟᱹᱛᱩ ᱠᱷᱚᱱ ᱵᱮᱱ ᱦᱮᱡ ᱠᱟᱱᱟ, ᱚᱱᱟ ᱵᱮᱱ ᱞᱟᱹᱭᱟ᱾ ᱥᱟᱢᱟᱞᱛᱟ, ᱥᱟᱢᱟᱞᱛᱟ᱾ ᱦᱳᱭ᱾ ᱫᱷᱤᱨᱤᱫᱟ ᱥᱟᱢᱟᱞᱛᱟ᱾ ᱴᱷᱤᱠ᱾ ᱡᱟᱦᱟᱸ, ᱟᱫᱚ ᱱᱩᱠᱩᱣᱟᱜ ᱫᱷᱤᱨᱤᱫᱟ ᱥᱟᱢᱟᱞᱛᱟ ᱠᱷᱚᱱ ᱠᱚ ᱦᱮᱡ ᱠᱟᱱᱟ᱾ ᱦᱳᱭ᱾ ᱠᱷᱟᱲᱮ ᱵᱟᱹᱵᱩ᱾ ᱦᱳᱭ, ᱦᱳᱭ᱾ ᱟᱨ ᱱᱩᱠᱩ ᱟᱹᱰᱤ ᱨᱟᱹᱥᱠᱟᱹ, ᱡᱟᱦᱟᱸ ᱫᱚ ᱟᱵᱚᱣᱟᱜ ᱪᱮᱞᱟ ᱜᱩᱨᱩ ᱮᱱᱮᱡ ᱥᱮᱨᱮᱧ ᱫᱟᱸᱥᱟᱭ ᱯᱚᱨᱚᱵᱽ ᱨᱮ ᱡᱟᱦᱟᱸ ᱵᱚᱱ ᱧᱮᱞ ᱧᱟᱢᱮᱫ ᱠᱚᱣᱟ᱾ ᱟᱨ ᱟᱹᱰᱤ ᱨᱟᱹᱥᱠᱟᱹ ᱟᱵᱚᱣᱟᱜ ᱥᱟᱝᱥᱠᱨᱤᱛᱤᱠ ᱡᱟᱦᱟᱸ ᱫᱚ ᱫᱟᱸᱥᱟᱭ ᱮᱱᱮᱡ᱾ ᱢᱟ ᱮᱱᱠᱷᱟᱱ ᱫᱷᱤᱨᱤᱫᱟ ᱥᱟᱢᱟᱞᱛᱟ ᱨᱮᱱ ᱠᱟᱱᱟ ᱠᱚ, ᱱᱩᱭ ᱵᱟᱹᱵᱩ ᱠᱚᱢᱯᱤᱭᱩᱴᱟᱨ ᱫᱟ, ᱚᱠᱟ ᱨᱮᱱ ᱠᱟᱱᱟ ᱯᱮ? ᱫᱷᱤᱨᱤᱫᱟ ᱥᱟᱢᱟᱞᱛᱟ ᱨᱮᱱ ᱠᱟᱱᱟ᱾ ᱵᱟᱝ, ᱱᱚᱰᱮ ᱚᱱᱟ ᱫᱚ ᱞᱟᱹᱭᱟ᱾ ᱚᱱᱮ ᱥᱟᱢᱟᱞᱛᱟ ᱜᱮ᱾ ᱱᱩᱭ ᱫᱚ ᱩᱨᱩᱢ ᱠᱟᱱᱟ᱾ ᱴᱷᱤᱠ, ᱡᱚᱛᱱᱚ᱾ ᱛᱤᱦᱤᱧ ᱫᱟᱸᱥᱟᱭ ᱯᱚᱨᱚᱵᱽ ᱨᱮᱭᱟᱜ ᱵᱟᱥᱠᱮ ᱢᱮᱞᱟ ᱠᱟᱱᱟ᱾ ᱟᱫᱚ ᱢᱮᱱᱠᱷᱟᱱ ᱫᱤᱠᱩ ᱠᱚ ᱢᱮᱞᱟᱭᱟ ᱟᱨ ᱥᱟᱱᱛᱟᱲ ᱵᱚᱱ ᱵᱷᱤᱲᱤᱜᱼᱟ, ᱱᱚᱣᱟ ᱤᱫᱤ ᱠᱟᱛᱮ ᱪᱮᱫ ᱯᱨᱚᱛᱤᱠᱨᱤᱭᱟ ᱟᱢᱟᱜ ᱩᱭᱦᱟᱹᱨ ᱨᱮ ᱢᱮᱱᱟᱜᱼᱟ? ᱩᱭᱦᱟᱹᱨ ᱢᱮᱱᱟᱜᱼᱟ, ᱦᱚᱯᱚᱱ ᱠᱚ ᱤᱫᱤ ᱢᱟ᱾ ᱚᱱᱟ ᱜᱮ ᱜᱩᱨᱩ ᱪᱮᱞᱟ ᱠᱚ ᱟᱵᱚᱣᱟᱜ ᱯᱟᱦᱞᱮᱭᱟᱜ ᱠᱚ ᱢᱮᱱᱟᱜ ᱛᱟᱵᱚᱱᱟ ᱥᱮ, ᱚᱱᱟ ᱠᱚ ᱧᱮᱞ ᱠᱟᱛᱮ ᱧᱮᱞ ᱟᱵᱚ ᱵᱟᱹᱲᱤᱭᱟᱹ ᱛᱮ᱾ ᱚᱱᱟ ᱫᱚ ᱟᱵᱚᱣᱟᱜ ᱥᱟᱱᱛᱟᱲ ᱠᱚᱣᱟᱜ ᱫᱚ ᱚᱱᱮ ᱚᱱᱟ ᱠᱟᱱ ᱛᱟᱵᱚᱱ ᱜᱮᱭᱟ᱾ ᱤᱭᱟᱹ ᱜᱮ ᱵᱮᱥ ᱛᱮᱵᱚ ᱡᱚᱛᱚᱱᱟ᱾ ᱞᱟᱹᱭ ᱠᱮᱜᱼᱟ ᱠᱤᱱ ᱫᱟᱫᱟ ᱛᱟᱹᱠᱤᱱ, ᱡᱟᱦᱟᱸ ᱱᱚᱰᱮ ᱜᱩᱨᱩ ᱪᱮᱞᱟ ᱧᱮᱞ ᱞᱟᱹᱜᱤᱫ ᱜᱮ ᱡᱚᱛᱚ ᱫᱤᱥᱚᱢ ᱠᱷᱚᱱ ᱵᱚᱱ ᱦᱮᱡ ᱟᱠᱟᱱᱟ᱾ ᱟᱨ ᱱᱚᱰᱮ ᱜᱩᱨᱩ ᱪᱮᱞᱟ ᱜᱨᱩᱯ ᱵᱚᱱ ᱧᱮᱞ ᱠᱮᱫ ᱠᱚᱣᱟ᱾ ᱟᱫᱚ ᱪᱮᱫᱟᱜ ᱫᱟᱸᱥᱟᱭ ᱨᱮ ᱜᱩᱨᱩ ᱪᱮᱞᱟ ᱠᱚ ᱮᱱᱮᱡᱼᱟ, ᱚᱱᱟ ᱨᱮᱭᱟᱜ ᱠᱟᱹᱦᱱᱤ ᱫᱚ ᱱᱚᱣᱟ ᱞᱟᱦᱟ ᱥᱮᱫ ᱵᱚᱱ ᱧᱮᱞ ᱟᱠᱟᱫ ᱜᱮᱭᱟ᱾